ᱡᱚᱦᱟᱨ, ᱡᱚᱛᱚ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱢᱚᱡᱽ ᱜᱮ ᱢᱮᱱᱟᱜ ᱯᱮᱭᱟ᱾ ᱛᱮᱦᱮᱧ ᱫᱚ ᱢᱤᱫᱴᱮᱡ ᱜᱚᱞᱯᱷᱚᱧ ᱟᱸᱡᱚᱢ ᱟᱯᱮ ᱠᱟᱱᱟ, ᱢᱤᱫᱴᱮᱡ ᱠᱩᱲᱤᱭᱟᱹ ᱠᱚᱲᱟᱣᱟᱜ ᱠᱟᱛᱷᱟ᱾ ᱢᱤᱫᱴᱮᱡ ᱟᱛᱳ ᱨᱮ ᱢᱤᱫᱴᱮᱡ ᱦᱟᱲᱟᱢ ᱵᱩᱲᱦᱤ ᱠᱤᱱ ᱛᱟᱦᱮᱸ ᱠᱟᱱᱟ᱾ ᱩᱱᱤ ᱨᱮᱱ ᱢᱤᱫᱴᱮᱡ ᱠᱚᱲᱟ, 22 ᱵᱚᱪᱷᱚᱨ ᱨᱮᱱ ᱢᱤᱫᱴᱮᱡ ᱠᱚᱲᱟ ᱟᱨ ᱩᱱᱤ ᱨᱮᱱ ᱢᱤᱫᱴᱮᱡ ᱠᱩᱲᱤᱭ ᱛᱟᱦᱮᱸ ᱠᱟᱱᱟ᱾ ᱟᱫᱚ ᱩᱱᱤ ᱟᱡ ᱵᱟᱵᱟ ᱫᱚ ᱟᱹᱰᱤ ᱟᱸᱴᱮ ᱠᱟᱹᱢᱤᱭᱮᱫ ᱠᱟᱱ ᱛᱟᱦᱮᱸ ᱠᱟᱱᱟ, ᱠᱷᱟᱴᱟᱣ ᱠᱟᱛᱮ ᱯᱚᱭᱥᱟᱭ ᱟᱹᱜᱩᱭᱮᱫ ᱠᱟᱱ ᱛᱟᱦᱮᱱᱟ ᱟᱨ ᱥᱚᱝᱥᱟᱨ ᱮ ᱪᱟᱞᱟᱜ ᱠᱟᱱ ᱛᱟᱦᱮᱸ ᱠᱟᱱᱟ᱾ ᱟᱨ ᱩᱱᱤ ᱠᱚᱲᱟ ᱫᱚ ᱠᱤᱱᱛᱩ ᱟᱹᱰᱤ ᱠᱩᱲᱤᱭᱟᱹᱭ ᱛᱟᱦᱮᱸ ᱠᱟᱱᱟ᱾ ᱩᱱᱤ ᱫᱚ ᱟᱡ ᱵᱟᱵᱟᱭ ᱠᱟᱹᱢᱤ ᱟᱹᱜᱩᱭᱟ ᱟᱨ ᱩᱱᱤᱭᱟᱜ ᱯᱚᱭᱥᱟᱭ ᱩᱲᱟᱹᱣᱮᱫ ᱠᱟᱱ ᱛᱟᱦᱮᱸ ᱠᱟᱱᱟ᱾ ᱜᱟᱛᱮ ᱠᱚ ᱥᱚᱸᱜᱮ ᱦᱟᱺᱰᱤ ᱧᱩ ᱟᱨ ᱜᱟᱛᱮ ᱠᱚ ᱥᱚᱸᱜᱮ ᱦᱟᱱᱛᱮ ᱱᱟᱛᱮ ᱫᱟᱬᱟ ᱵᱟᱲᱟᱭ, ᱚᱱᱠᱟ ᱛᱮᱜᱮ ᱩᱱᱤ ᱫᱚ ᱥᱚᱢᱚᱭᱮ ᱠᱟᱴᱟᱣᱮᱫ ᱠᱟᱱ ᱛᱟᱦᱮᱸ ᱠᱟᱱᱟ᱾ ᱟᱫᱚ ᱢᱤᱫ ᱫᱤᱱ ᱫᱚ ᱟᱡ ᱵᱟᱵᱟᱭ ᱦᱩᱫᱤᱥ ᱠᱮᱫᱟ, ᱱᱚᱝᱠᱟ ᱫᱚ ᱤᱧ ᱨᱮᱱ ᱠᱚᱲᱟ ᱜᱤᱫᱽᱨᱟᱹ ᱫᱚ ᱪᱤᱠᱟᱹᱛᱮ ᱟᱭᱟᱜ ᱡᱤᱵᱚᱱ ᱫᱚᱭ ᱠᱟᱴᱟᱣᱟ? ᱟᱫᱚ ᱚᱱᱟ ᱤᱭᱟᱹᱛᱮ ᱢᱤᱫ ᱫᱤᱱ ᱫᱚ ᱦᱚᱦᱚ ᱟᱫᱮᱭᱟ ᱟᱡ ᱨᱮᱱ ᱠᱚᱲᱟ ᱟᱨ ᱢᱮᱛᱟ ᱫᱮᱭᱟ, "ᱛᱮᱦᱮᱧ ᱠᱷᱚᱡ ᱫᱚ ᱵᱟᱹᱵᱩ, ᱟᱢ ᱫᱚ ᱠᱟᱹᱢᱤ ᱟᱹᱜᱩᱭ ᱦᱩᱭᱩᱜ ᱛᱟᱢᱟ, ᱯᱚᱭᱥᱟ ᱟᱹᱜᱩᱭ ᱦᱩᱭᱩᱜ ᱛᱟᱢᱟ ᱟᱨ ᱤᱧ ᱤᱢᱟᱹᱧ ᱦᱩᱭᱩᱜ ᱛᱟᱢᱟ᱾ ᱫᱤᱱᱟᱹᱢ ᱦᱤᱞᱳᱜ ᱟᱢ ᱫᱚ ᱰᱷᱮᱨ ᱫᱚ ᱵᱟᱝ, ᱠᱷᱟᱹᱞᱤ 40 ᱴᱟᱠᱟ ᱠᱟᱛᱮ ᱟᱢ ᱫᱤᱱᱟᱹᱢ ᱦᱤᱞᱳᱜ ᱮᱢ ᱤᱢᱟᱹᱧᱟ᱾" ᱟᱫᱚ ᱩᱱᱤ ᱫᱚ ᱚᱱᱟ ᱢᱮᱛᱟ ᱫᱮ ᱠᱷᱟᱡ, ᱟᱫᱚ ᱩᱱᱤ ᱫᱚ, "ᱟᱨ ᱵᱟᱝᱠᱷᱟᱡ ᱫᱚ ᱱᱤᱭᱟᱹ ᱚᱲᱟᱜ ᱨᱮ ᱟᱢ ᱫᱚ ᱟᱨ ᱦᱤᱡᱩᱜ ᱵᱟᱝ ᱦᱩᱭᱩᱜ ᱛᱟᱢᱟ᱾" ᱟᱫᱚ ᱩᱱᱤ ᱫᱚ ᱚᱱᱟᱭ ᱢᱮᱛᱟ ᱫᱮ ᱠᱷᱟᱡ ᱟᱡ ᱜᱚᱜᱚ ᱴᱷᱮᱡ ᱪᱟᱞᱟᱣ ᱮᱱᱟ ᱟᱨᱮ ᱢᱮᱛᱟᱭ ᱠᱟᱱᱟ, "ᱦᱮᱸᱫᱟ ᱜᱚ, ᱵᱟᱵᱟ ᱤᱧ ᱫᱚ ᱚᱱᱠᱟ ᱚᱱᱠᱟᱭ ᱢᱤᱛᱟᱹᱧ ᱠᱟᱱᱟ᱾" ᱟᱫᱚ ᱩᱱᱤ ᱫᱚ ᱚᱱᱟ ᱠᱟᱛᱷᱟᱭ ᱟᱸᱡᱚᱢ ᱠᱮᱫ ᱠᱷᱟᱡ ᱟᱡ ᱜᱚᱜᱚ ᱫᱚ ᱩᱱᱤ 40 ᱴᱟᱠᱟ ᱯᱚᱭᱥᱟᱭ ᱮᱢᱟ ᱫᱮᱭᱟ᱾ ᱟᱨ ᱩᱱᱤ ᱫᱚ ᱟᱹᱭᱩᱵ ᱵᱮᱞᱟ ᱟᱡ ᱵᱟᱵᱟᱭ ᱠᱟᱹᱢᱤ ᱠᱷᱚᱡ ᱦᱮᱡ ᱮᱱᱟ ᱟᱨ ᱩᱱᱤ ᱫᱚ ᱚᱱᱟ 40 ᱴᱟᱠᱟ ᱟᱡ ᱵᱟᱵᱟᱭ ᱮᱢᱟ ᱫᱮᱭᱟ᱾ ᱩᱱᱤ ᱫᱚ ᱟᱡ ᱵᱟᱵᱟ ᱫᱚᱭ ᱵᱩᱡᱷᱟᱹᱣ ᱧᱟᱢ ᱠᱮᱫᱟ ᱱᱤᱭᱟᱹ ᱯᱚᱭᱥᱟ ᱚᱠᱚᱭ ᱮᱢᱟ ᱫᱮᱭᱟ ᱢᱮᱱᱛᱮ᱾ ᱟᱫᱚ ᱛᱟᱭᱚᱢ ᱛᱮ ᱚᱱᱟ ᱯᱚᱭᱥᱟᱭ ᱩᱱᱤ ᱛᱤᱨᱮ ᱮᱢᱟ ᱫᱮᱭᱟ ᱟᱨᱮ ᱢᱮᱛᱟ ᱫᱮᱭᱟ, "ᱦᱚᱸᱜᱼᱚᱭ ᱵᱟ ᱤᱧᱟᱹᱜ ᱠᱟᱹᱢᱤ ᱯᱚᱭᱥᱟ᱾" ᱟᱫᱚ ᱩᱱᱤ ᱫᱚ ᱟᱡ ᱵᱟᱵᱟ ᱫᱚᱭ ᱢᱮᱱ ᱠᱮᱫᱟ, ᱚᱱᱟ ᱯᱚᱭᱥᱟᱭ ᱦᱟᱛᱟᱣ ᱠᱮᱫᱟ, ᱟᱵᱟᱨᱮ ᱮᱢ ᱨᱩᱣᱟᱹᱲ ᱟᱫᱮᱭᱟ ᱟᱨ ᱢᱮᱛᱟ ᱫᱮᱭᱟ, "ᱱᱤᱭᱟᱹ ᱯᱚᱭᱥᱟ ᱫᱚ ᱟᱢ ᱫᱚ ᱚᱱᱟ ᱠᱩᱧ ᱨᱮ ᱜᱤᱰᱤᱭ ᱢᱮ᱾" ᱟᱫᱚ ᱩᱱᱤ ᱫᱚᱭ ᱪᱟᱞᱟᱣ ᱮᱱᱟ, ᱚᱱᱠᱟ ᱜᱮ ᱩᱱᱤ ᱟᱡ ᱵᱟᱵᱟ ᱪᱮᱫ ᱞᱮᱠᱟᱭ ᱢᱮᱛᱟ ᱫᱮᱭᱟ, ᱚᱱᱠᱟ ᱜᱮ ᱩᱱᱤ ᱫᱚ ᱚᱱᱟ ᱠᱩᱧ ᱨᱮ ᱜᱤᱰᱤ ᱠᱮᱫᱟ᱾ ᱟᱫᱚ ᱛᱟᱭᱚᱢ ᱛᱮ ᱫᱚᱥᱟᱨ ᱫᱤᱱ ᱟᱡ ᱜᱚᱜᱚᱭ ᱢᱮᱛᱟ ᱫᱮᱭᱟ, "ᱛᱮᱦᱮᱧ ᱫᱚ ᱟᱢ ᱫᱚ ᱟᱢ ᱜᱚᱜᱚ ᱴᱷᱮᱡ ᱪᱟᱞᱟᱜ ᱢᱮ, ᱟᱢ ᱜᱚᱜᱚᱣᱟᱜ ᱚᱲᱟᱜ, ᱟᱢ ᱵᱟᱵᱟ ᱚᱲᱟᱜ ᱪᱟᱞᱟᱜ ᱢᱮ᱾" ᱟᱫᱚ ᱩᱱᱤ ᱫᱚ ᱫᱚᱥᱟᱨ ᱦᱤᱞᱳᱜ ᱩᱱᱤ ᱟᱡ ᱜᱚᱜᱚ ᱫᱚᱭ ᱪᱟᱞᱟᱣ ᱮᱱᱟ ᱟᱡ ᱵᱟᱵᱟᱣᱟᱜ ᱚᱲᱟᱜ᱾ ᱟᱫᱚ ᱛᱟᱭᱚᱢ ᱛᱮ ᱫᱚᱥᱟᱨ ᱫᱤᱱ, ᱩᱱ ᱫᱚ ᱫᱚᱥᱟᱨ ᱫᱤᱱ ᱫᱚ ᱟᱡ ᱜᱚᱜᱚ ᱢᱟ ᱵᱟᱹᱱᱩᱭ, ᱟᱫᱚ ᱪᱮᱫ ᱮ ᱪᱤᱠᱟᱹ ᱠᱮᱫᱟ? ᱟᱡ ᱫᱤᱫᱤ ᱴᱷᱮᱡ ᱪᱟᱞᱟᱣ ᱮᱱᱟ᱾ ᱟᱡ ᱫᱤᱫᱤ ᱦᱚᱸ ᱚᱱᱠᱟᱭ ᱞᱟᱹᱭ ᱟᱫᱮᱭᱟ ᱟᱨ ᱩᱱᱤ ᱟᱡ ᱫᱤᱫᱤ ᱦᱚᱸ ᱚᱱᱠᱟ ᱯᱚᱭᱥᱟᱭ ᱮᱢᱟ ᱫᱮᱭᱟ᱾ ᱚᱱᱠᱟ ᱜᱮ ᱟᱹᱭᱩᱵ ᱵᱮᱞᱟ ᱟᱡ ᱵᱟᱵᱟᱭ ᱦᱮᱡ ᱮᱱᱟ ᱠᱟᱹᱢᱤ ᱠᱷᱚᱡ, ᱟᱨ ᱚᱱᱠᱟ ᱜᱮ ᱩᱱᱤ ᱫᱚ, ᱩᱱᱤ ᱯᱚᱭᱥᱟᱭ ᱮᱢᱟ ᱫᱮᱭᱟ ᱟᱡ ᱵᱟᱵᱟ᱾ ᱩᱱ ᱦᱤᱞᱳᱜ ᱦᱚᱸ ᱚᱱᱠᱟ ᱜᱮ ᱢᱮᱛᱟ ᱫᱮᱭᱟ, "ᱱᱚᱣᱟ ᱯᱚᱭᱥᱟ ᱫᱚ ᱟᱢ ᱫᱚ ᱚᱱᱟ ᱠᱩᱧ ᱨᱮ ᱜᱤᱰᱤᱭ ᱢᱮ᱾" ᱟᱫᱚ ᱩᱱᱤ ᱦᱚᱸ ᱚᱱᱠᱟ ᱜᱮ ᱠᱟᱹᱢᱤ ᱠᱮᱫᱟ, ᱠᱩᱧ ᱨᱮ ᱚᱱᱟ ᱯᱚᱭᱥᱟᱭ ᱜᱤᱰᱤ ᱠᱮᱫᱟ᱾ ᱟᱫᱚ ᱟᱡ ᱵᱟᱵᱟ ᱢᱟᱭ ᱵᱩᱡᱷᱟᱹᱣ ᱧᱟᱢ ᱠᱮᱫ, ᱱᱤᱭᱟᱹ ᱫᱚ ᱟᱡ ᱫᱤᱫᱤᱭ ᱮᱢ ᱠᱟᱣᱫᱮᱭᱟ ᱢᱮᱱᱛᱮ᱾ ᱟᱫᱚ ᱛᱟᱭᱚᱢ ᱛᱮ ᱫᱚᱥᱟᱨ ᱫᱤᱱ ᱩᱱᱤ ᱫᱚ ᱟᱡ ᱫᱤᱫᱤ ᱦᱚᱸ ᱚᱱᱠᱟ ᱜᱮ ᱢᱮᱛᱟ ᱫᱮᱭᱟ, "ᱛᱤᱦᱤᱧ ᱫᱚ ᱟᱢ ᱫᱚ ᱦᱟᱸᱰᱮ ᱟᱵᱚᱨᱮᱱ ᱯᱮᱲᱟ ᱦᱚᱲ ᱢᱮᱱᱟᱜ ᱠᱚ, ᱩᱱᱠᱩ ᱚᱲᱟᱜ ᱪᱟᱞᱟᱜ ᱢᱮ᱾" ᱟᱫᱚ ᱩᱱᱤ ᱫᱚᱭ ᱪᱟᱞᱟᱣ ᱮᱱᱟ᱾ ᱛᱟᱭᱚᱢ ᱛᱮ ᱩᱱ ᱦᱤᱞᱳᱜ ᱢᱟ ᱫᱚᱥᱟᱨ ᱫᱤᱱ ᱢᱟ, ᱛᱮᱥᱟᱨ ᱫᱤᱱ ᱪᱤᱠᱟᱹᱭᱮᱱᱟ? ᱩᱱᱤ ᱟᱡ ᱫᱤᱫᱤ ᱦᱚᱸ ᱵᱟᱹᱱᱩᱭ, ᱟᱫᱚ ᱪᱮᱫ ᱮ ᱪᱤᱠᱟᱹᱭᱟ? ᱟᱫᱚ ᱛᱟᱭᱚᱢ ᱛᱮ ᱜᱚᱴᱟ ᱦᱟᱱᱛᱮ ᱱᱟᱛᱮ ᱥᱮᱸᱫᱽᱨᱟ ᱵᱟᱲᱟ ᱠᱮᱫᱟ, ᱦᱟᱱᱛᱮ ᱱᱟᱛᱮ᱾ ᱟᱫᱚ ᱢᱤᱫ ᱡᱟᱭᱜᱟ ᱨᱮ ᱠᱟᱹᱢᱤᱭ ᱧᱟᱢ ᱠᱮᱫᱟ, ᱠᱷᱮᱛ ᱨᱮ ᱥᱟᱦᱟᱨ ᱟᱯᱷᱚᱨ ᱞᱟᱹᱜᱤᱫ᱾ ᱩᱱᱤ ᱥᱟᱦᱟᱨᱮ ᱟᱯᱷᱚᱨ ᱞᱮᱠᱷᱟᱡ ᱢᱤᱫᱴᱮᱡ ᱠᱷᱮᱛ ᱨᱮ, ᱛᱚ ᱩᱱᱤ 40 ᱴᱟᱠᱟ ᱜᱮᱠᱚ ᱮᱢᱟᱭᱟ᱾ ᱟᱫᱚ ᱩᱱᱤ ᱫᱚ ᱚᱸᱰᱮ ᱠᱟᱹᱢᱤ ᱞᱟᱜᱟᱣ ᱮᱱᱟ, ᱥᱟᱦᱟᱨᱮ ᱟᱯᱷᱚᱨ ᱠᱮᱫᱟ᱾ ᱛᱟᱭᱚᱢ ᱛᱮ ᱚᱱᱠᱟ ᱟᱯᱷᱚᱨ ᱵᱟᱲᱟ ᱠᱟᱛᱮ ᱩᱱᱤ ᱠᱤᱥᱟᱹᱬ ᱦᱚᱲ ᱫᱚ, ᱩᱱᱤ ᱫᱚ 40 ᱴᱟᱠᱟᱭ ᱮᱢᱟ ᱫᱮᱭᱟ᱾ ᱟᱨ ᱩᱱᱤ ᱫᱚ ᱮᱠᱫᱚᱢ ᱨᱟᱹᱥᱠᱟᱹ ᱛᱮ ᱚᱲᱟᱜ ᱨᱩᱣᱟᱹᱲ ᱪᱟᱞᱟᱜ ᱠᱟᱱᱟ᱾ ᱟᱡ ᱛᱮ ᱠᱟᱹᱢᱤ ᱠᱟᱫᱟ ᱩᱱ ᱦᱤᱞᱳᱜ ᱫᱚ, ᱟᱨ ᱯᱚᱭᱥᱟᱭ ᱠᱟᱢᱟᱣ ᱠᱟᱫᱟ᱾ ᱨᱟᱹᱥᱠᱟᱹ ᱛᱮ ᱚᱲᱟᱜ ᱪᱟᱞᱟᱜ ᱠᱟᱱᱟ᱾ ᱪᱟᱞᱟᱣ ᱮᱱᱟᱭ, ᱟᱫᱚ ᱟᱡ ᱜᱚᱜᱚ ᱟᱡ ᱵᱟᱵᱟ ᱚᱲᱟᱜ ᱨᱮᱠᱤᱱ ᱫᱩᱲᱩᱵ ᱠᱟᱱ, ᱟᱡ ᱵᱟᱵᱟᱭ ᱚᱲᱟᱜ ᱨᱮ ᱛᱟᱦᱮᱸ ᱠᱟᱱᱟ᱾ ᱟᱡ ᱜᱚᱜᱚ ᱢᱟ ᱵᱟᱹᱱᱩᱭ, ᱟᱡ ᱵᱟᱵᱟᱭ ᱛᱟᱦᱮᱸ ᱠᱟᱱᱟ᱾ ᱟᱫᱚ ᱩᱱᱤ ᱦᱚᱸ ᱩᱱ ᱦᱤᱞᱳᱜ ᱦᱚᱸ ᱚᱱᱠᱟ ᱜᱮ ᱯᱚᱭᱥᱟᱭ ᱮᱢᱟ ᱫᱮᱭᱟ᱾ ᱟᱨᱮ ᱢᱮᱛᱟᱭ ᱠᱟᱱᱟ, "ᱪᱮᱫ ᱵᱮᱴᱟ, ᱛᱤᱦᱤᱧ ᱦᱚᱸ ᱟᱢ ᱫᱚ ᱚᱱᱟ ᱠᱩᱧ ᱨᱮ ᱱᱤᱭᱟᱹ ᱯᱚᱭᱥᱟ ᱜᱤᱰᱤ ᱠᱟᱜ ᱢᱮ᱾" ᱛᱚᱠᱷᱚᱱ ᱫᱚ ᱩᱱᱤ ᱠᱚᱲᱟ ᱫᱚ ᱮᱠᱫᱚᱢ ᱨᱟᱸᱜᱟᱣ ᱮᱱᱟ, ᱢᱮᱱᱫᱟᱭ, "ᱦᱮᱸ, ᱱᱩᱱᱟᱹᱜ ᱠᱚᱥᱴᱚ ᱠᱟᱛᱮ ᱱᱤᱭᱟᱹ ᱯᱚᱭᱥᱟᱧ ᱟᱹᱜᱩ ᱟᱠᱟᱫᱟ ᱟᱨ ᱱᱤᱭᱟᱹ ᱦᱚᱸ ᱠᱩᱧ ᱨᱮ ᱜᱤᱰᱤ ᱢᱤᱛᱟᱹᱧ ᱠᱟᱱᱟ?" ᱟᱡ ᱵᱟᱵᱟ ᱮᱠᱟᱛᱮ ᱠᱩᱥᱤᱭᱮᱱᱟ ᱟᱨ ᱨᱟᱹᱥᱠᱟᱹᱭᱮᱱᱟ, ᱢᱮᱱ ᱠᱮᱫᱟ, "ᱵᱟᱦ, ᱛᱤᱦᱤᱧ ᱫᱚ ᱤᱧ ᱨᱮᱱ ᱠᱚᱲᱟᱭ ᱠᱟᱹᱢᱤ ᱟᱹᱜᱩ ᱟᱠᱟᱫᱟ, ᱚᱱᱟ ᱤᱭᱟᱹ ᱛᱮᱜᱮ ᱯᱚᱭᱥᱟ ᱵᱟᱭ ᱜᱤᱰᱤᱭᱮᱫᱟ᱾" ᱱᱚᱣᱟ ᱤᱭᱟᱹ ᱛᱮᱫᱚ ᱢᱤᱫᱴᱮᱡ ᱜᱚᱞᱯᱷᱚ ᱞᱮᱠᱟᱛᱮ ᱤᱧ ᱫᱚ ᱱᱤᱭᱟᱹᱧ ᱵᱩᱡᱷᱟᱹᱣᱟᱫ ᱯᱮᱭᱟ ᱡᱮ ᱦᱮᱸ, ᱱᱤᱡᱮᱛᱮ ᱠᱟᱹᱢᱤ ᱠᱟᱛᱮ ᱯᱚᱭᱥᱟ ᱟᱹᱜᱩ ᱞᱮᱠᱷᱟᱡ ᱛᱤᱱᱟᱹᱜ ᱠᱚᱥᱴᱚ ᱚᱱᱟ ᱜᱤᱰᱤ, ᱢᱟᱱᱮ ᱩᱲᱟᱹᱣ ᱥᱚᱦᱚᱡᱟ, ᱚᱱᱟ ᱫᱚ ᱩᱱᱤ ᱵᱩᱡᱷᱟᱹᱣ ᱧᱟᱢ ᱠᱮᱫᱟ ᱡᱮ ᱦᱮᱸ, ᱤᱧ ᱵᱟᱵᱟ ᱦᱚᱸ ᱱᱚᱝᱠᱟ ᱜᱮ ᱤᱧᱟᱹᱜ ᱡᱤᱵᱚᱱ ᱨᱮ ᱩᱱᱤ ᱠᱟᱹᱢᱤ ᱠᱚᱥᱴᱚ ᱠᱟᱛᱮ ᱤᱧ ᱱᱚᱝᱠᱟᱭ ᱟᱹᱥᱩᱞ ᱠᱟᱫᱤᱧᱟ᱾ ᱱᱚᱣᱟ ᱨᱮᱭᱟᱜ ᱢᱚᱛᱞᱚᱵ ᱫᱚᱧ ᱢᱮᱱᱫᱟ, ᱡᱮ ᱥᱚᱢᱚᱭ ᱟᱹᱣᱲᱤ ᱟᱞᱚᱯᱮ